ᱡᱚᱦᱟᱨ ᱜᱮ, ᱤᱧ ᱠᱟᱹᱱᱩᱨᱟᱢ ᱢᱟᱱᱰᱤ, ᱵᱮᱝᱜᱚᱞ ᱯᱚᱱᱚᱛ ᱵᱟᱸᱠᱩᱲᱟ ᱡᱮᱞᱟ ᱠᱷᱚᱱᱤᱧ ᱞᱟᱹᱭᱫᱟ᱾ ᱛᱤᱦᱤᱧ ᱡᱟᱦᱟᱸ ᱥᱟᱛᱟᱢ ᱟᱛᱮ ᱜᱟᱞᱢᱟᱨᱟᱣ ᱞᱟᱹᱜᱤᱫ ᱛᱮ ᱟᱯᱮ ᱠᱚᱴᱷᱮᱱᱤᱧ ᱦᱮᱡ ᱠᱟᱱᱟ, ᱚᱱᱟ ᱫᱚ ᱦᱩᱭᱩᱜ ᱠᱟᱱᱟ ᱦᱚᱯᱚᱦᱚ ᱥᱟᱹᱜᱟᱹᱭ᱾ ᱴᱷᱤᱠ ᱜᱮᱭᱟ? ᱛᱚ ᱦᱚᱯᱚᱦᱚ ᱥᱟᱹᱜᱟᱹᱭ ᱢᱩᱫᱽᱨᱮ ᱯᱳᱭᱞᱳ ᱡᱟᱦᱟᱸ ᱥᱟᱹᱜᱟᱹᱭ ᱤᱫᱤ ᱠᱟᱛᱮ ᱤᱧ ᱜᱟᱞᱢᱟᱨᱟᱣᱟ, ᱚᱱᱟ ᱫᱚ ᱦᱩᱭᱩᱜ ᱠᱟᱱᱟ ᱟᱵᱮᱱ ᱟᱨ ᱟᱹᱞᱤᱧ, ᱢᱮᱱᱫᱚ ᱟᱵᱮᱱ ᱠᱟᱛᱷᱟ ᱜᱮ᱾ ᱱᱚᱣᱟ ᱟᱵᱮᱱ ᱠᱟᱛᱷᱟ ᱫᱚ ᱛᱤᱨᱮᱵᱚᱱ ᱵᱮᱵᱚᱦᱟᱨ ᱫᱟ, ᱪᱮᱫᱠᱟ ᱵᱚᱱ ᱵᱮᱵᱚᱦᱟᱨ ᱫᱟ, ᱚᱱᱟ ᱤᱫᱤ ᱠᱟᱛᱮ ᱜᱮ ᱜᱟᱞᱢᱟᱨᱟᱣ ᱫᱚ᱾ ᱛᱚ ᱯᱳᱭᱞᱳ ᱨᱮᱜᱤᱧ ᱞᱟᱹᱭᱟ, ᱟᱵᱮᱱ ᱫᱚ ᱢᱤᱫᱴᱟᱝ ᱢᱟᱹᱱᱟᱱ ᱠᱟᱛᱷᱟ ᱠᱟᱱᱟ᱾ ᱢᱮᱱᱠᱷᱟᱱ ᱢᱟᱹᱱᱟᱱ ᱠᱟᱛᱷᱟ ᱨᱮᱦᱚᱸ ᱡᱟᱸᱫᱮ ᱛᱟᱸᱫᱮ ᱦᱟᱸᱰᱮ ᱱᱟᱰᱮ ᱫᱚ ᱵᱟᱵᱚᱱ ᱵᱮᱵᱚᱦᱟᱨ ᱫᱟᱲᱮᱭᱟᱜᱼᱟ, ᱤᱧᱟᱹᱜ ᱵᱩᱡᱽ ᱛᱮ᱾ ᱪᱮᱫ ᱞᱮᱠᱟ? ᱢᱤᱫᱴᱟᱝ ᱠᱚᱲᱟ ᱜᱤᱫᱽᱨᱟᱹ ᱥᱮ ᱢᱤᱫᱴᱟᱝ ᱠᱩᱲᱤ ᱜᱤᱫᱽᱨᱟᱹᱣᱟᱜ ᱡᱚᱠᱷᱚᱱ ᱵᱟᱯᱞᱟ ᱦᱩᱭᱩᱜ ᱛᱟᱭᱟ, ᱵᱟᱯᱞᱟ ᱦᱩᱭ ᱯᱚᱨ ᱠᱷᱚᱱᱟᱜ ᱜᱮ ᱠᱚᱲᱟ ᱜᱤᱫᱽᱨᱟᱹ ᱠᱷᱟᱱ ᱠᱩᱲᱤ ᱜᱤᱫᱽᱨᱟᱹ ᱛᱚᱨᱚᱯ ᱨᱮᱱ ᱟᱨ ᱠᱩᱲᱤ ᱜᱤᱫᱽᱨᱟᱹ ᱠᱷᱟᱱ ᱠᱚᱲᱟ ᱜᱤᱫᱽᱨᱟᱹ ᱛᱚᱨᱚᱯ ᱨᱮᱱ ᱵᱟᱦᱧᱟᱨ, ᱦᱚᱦᱚᱧᱟᱨ, ᱦᱚᱧᱦᱟᱨ, ᱦᱟᱛᱚᱢ, ᱠᱩᱢᱟᱹᱝ, ᱢᱟᱢᱟ, ᱢᱟᱹᱢᱤ, ᱩᱱᱠᱩ ᱠᱚᱫᱚ ᱵᱮᱱ ᱟᱛᱮᱫ ᱮ ᱦᱚᱦᱚ ᱟᱠᱚᱣᱟ ᱥᱮ ᱢᱟᱹᱱ ᱟᱠᱚᱣᱟ᱾ ᱟᱨᱦᱚᱸ ᱟᱭᱢᱟ ᱜᱟᱱ ᱢᱮᱱᱟᱜ ᱠᱚᱣᱟ ᱡᱟᱦᱟᱸᱭ ᱠᱚᱧ ᱞᱟᱹᱭ ᱠᱮᱫ ᱠᱚ ᱩᱱᱠᱩ ᱪᱷᱟᱲᱟ᱾ ᱛᱚ ᱡᱩᱫᱤᱢ ᱞᱟᱹᱭᱟ ᱡᱮ ᱢᱤᱫᱴᱟᱝ ᱠᱚᱲᱟ ᱜᱤᱫᱽᱨᱟᱹ ᱵᱟᱯᱞᱟ ᱛᱟᱭᱚᱢ ᱜᱮ, ᱛᱚ ᱚᱱᱟ ᱦᱤᱥᱟᱹᱵ ᱛᱮ ᱟᱢᱟᱜ ᱢᱤᱫᱴᱟᱝ ᱠᱩᱠᱞᱤ ᱦᱮᱡ ᱫᱟᱲᱮᱭᱟᱜ ᱜᱮᱭᱟ ᱡᱮ ᱢᱤᱫᱴᱟᱝ ᱠᱩᱲᱤ ᱜᱤᱫᱽᱨᱟᱹ ᱨᱮᱱ ᱟᱡ ᱫᱤᱫᱤ ᱥᱮ ᱟᱡ ᱫᱟᱫᱟ, ᱥᱮ ᱢᱤᱫᱴᱟᱝ ᱠᱚᱲᱟ ᱜᱤᱫᱽᱨᱟᱹ ᱨᱮᱱ ᱟᱡ ᱫᱤᱫᱤ ᱥᱮ ᱟᱡ ᱫᱟᱫᱟ ᱡᱩᱫᱤ ᱵᱟᱭ ᱵᱟᱯᱞᱟ ᱛᱟᱦᱮᱸ ᱠᱚᱜᱼᱟ, ᱛᱟᱲᱟᱢ ᱜᱟᱸᱰᱮ ᱢᱮᱱᱟᱭ, ᱩᱱᱤ ᱦᱚᱸᱛᱚ ᱵᱮᱱ ᱟᱛᱮ ᱤᱧ ᱥᱚᱢᱵᱳᱫᱷᱚᱱᱮ ᱠᱟᱱᱟ᱾ ᱢᱮᱱᱠᱷᱟᱱ ᱱᱚᱣᱟ ᱫᱚ ᱵᱮᱛᱤᱠᱨᱚᱢ, ᱱᱚᱣᱟ ᱫᱚ ᱵᱮᱛᱤᱠᱨᱚᱢ ᱠᱟᱱᱟ᱾ ᱚᱱᱮᱧ ᱞᱟᱹᱭ ᱠᱮᱜᱼᱟ, ᱢᱤᱫᱴᱟᱝ ᱢᱟᱹᱱᱟᱱ ᱠᱟᱛᱷᱟ ᱠᱟᱱ ᱜᱮᱭᱟ᱾ ᱛᱚ ᱟᱢ ᱡᱟᱦᱟᱸᱭ ᱛᱟᱦᱟᱸᱭ, ᱡᱟᱦᱟᱸ ᱢᱟᱱ ᱛᱟᱦᱟᱸ, ᱡᱟᱦᱟᱸ ᱨᱮ ᱢᱤᱫᱴᱟᱝ ᱱᱟᱣᱟ ᱦᱚᱲᱮᱢ ᱧᱟᱢ ᱠᱮᱫᱮᱭᱟ, ᱡᱩᱫᱤᱢ ᱢᱚᱱᱮᱭᱮᱫᱟ ᱡᱮ ᱥᱚᱱᱢᱟᱱ ᱟᱛᱮᱧ ᱨᱚᱲ ᱟᱭᱟ, ᱚᱠᱟ ᱵᱮᱱ ᱪᱟᱞᱟᱣ ᱞᱮᱱᱟ, ᱥᱮ ᱱᱚᱣᱟ ᱫᱚ ᱪᱮᱫ ᱠᱟᱱ ᱛᱟᱵᱮᱱᱟ, ᱢᱮᱱᱠᱷᱟᱱ ᱵᱟᱨ ᱦᱚᱲ ᱞᱮᱠᱟ ᱵᱟᱝ ᱵᱩᱡᱩᱜ ᱠᱟᱱᱟ? ᱟᱵᱚ ᱡᱩᱫᱤ ᱨᱚᱱᱚᱲ ᱵᱚᱱ ᱜᱷᱟᱱᱴᱟᱭᱟ ᱥᱮ ᱜᱨᱟᱢᱟᱨ ᱤᱫᱤ ᱠᱟᱛᱮ, ᱢᱤᱫ ᱵᱚᱪᱚᱱ, ᱵᱟᱨ ᱵᱚᱪᱚᱱ ᱟᱨ ᱥᱟᱸᱜᱮ ᱵᱚᱪᱚᱱ, ᱛᱚ ᱢᱤᱫ ᱵᱚᱪᱚᱱ ᱫᱚ ᱢᱤᱫ ᱦᱚᱲ ᱜᱮ ᱵᱩᱡᱷᱟᱹᱜᱼᱟ, ᱵᱟᱨ ᱵᱚᱪᱚᱱ ᱨᱮᱫᱚ ᱵᱟᱨ ᱦᱚᱲ ᱠᱤᱱ ᱵᱩᱡᱷᱟᱹᱜᱼᱟ, ᱥᱟᱸᱜᱮ ᱵᱚᱪᱚᱱ ᱨᱮᱫᱚ ᱵᱟᱨ ᱦᱚᱲ ᱠᱷᱚᱱᱟᱜ ᱚᱫᱷᱤᱠ ᱠᱚ ᱵᱩᱡᱷᱟᱹᱜᱼᱟ᱾ ᱛᱟᱦᱞᱮ ᱵᱟᱨ ᱦᱚᱲ ᱠᱤᱱ ᱵᱩᱡᱷᱟᱹᱜ ᱨᱮᱫᱚ ᱪᱮᱫ ᱞᱮᱠᱟ ᱵᱚᱱ ᱨᱚᱲᱟ? ᱠᱟᱱᱟ ᱠᱤᱱ, ᱠᱟᱱᱟ ᱠᱤᱱ, ᱥᱮ ᱵᱟᱨ ᱦᱚᱲ ᱚᱸᱰᱮ ᱡᱩᱫᱤ ᱵᱮᱱ ᱛᱤᱸᱜᱩ ᱠᱚᱜᱼᱟ ᱡᱟᱦᱟᱸᱭ, ᱛᱟᱦᱞᱮ ᱩᱱᱨᱮᱢ ᱞᱟᱹᱭᱟ ᱪᱮᱫ ᱞᱮᱠᱟ? ᱛᱤᱸᱜᱩ ᱠᱟᱱᱟ ᱠᱤᱱ ᱥᱮ ᱛᱤᱸᱜᱩᱱ ᱵᱮᱱ, ᱵᱟᱨ ᱦᱚᱲ ᱵᱩᱡᱩᱜᱚᱜᱼᱟ᱾ ᱵᱮᱱ ᱢᱮᱱᱛᱮ ᱫᱚ ᱵᱟᱨ ᱦᱚᱲ ᱵᱩᱡᱩᱜᱚᱜᱼᱟ᱾ ᱢᱮ, ᱛᱤᱸᱜᱩᱱ ᱢᱮ ᱢᱮᱱᱛᱮ ᱢᱤᱫ ᱦᱚᱲ ᱵᱩᱡᱩᱜᱚᱜᱼᱟ᱾ ᱛᱤᱸᱜᱩ ᱠᱚᱜ ᱯᱮ, ᱮᱸᱰᱮᱠᱷᱟᱱ ᱯᱮ ᱦᱚᱲ ᱵᱟ ᱥᱟᱸᱜᱮ ᱦᱚᱲ ᱠᱚ ᱵᱩᱡᱷᱟᱹᱜᱼᱟ᱾ ᱚᱱᱟᱛᱮ ᱵᱮᱱ ᱠᱟᱛᱷᱟ ᱫᱚ ᱵᱟᱝᱵᱚᱱ ᱵᱮᱵᱚᱦᱟᱨᱟ᱾ ᱫᱚᱥᱟᱨ ᱡᱟᱦᱟᱸ ᱥᱟᱛᱟᱢ ᱟᱛᱮᱧ ᱟᱹᱜᱩ ᱟᱠᱟᱫᱟ, ᱡᱟᱭᱦᱳᱠ, ᱱᱚᱣᱟ ᱠᱟᱛᱷᱟ ᱨᱮ ᱟᱹᱰᱤ ᱦᱚᱲ ᱜᱮ ᱦᱚᱭᱛᱳ ᱯᱮ ᱢᱚᱱᱮᱭᱟ ᱡᱮ ᱥᱟᱛ ᱡᱩᱜᱽ ᱠᱷᱚᱱᱟᱜ, ᱦᱟᱲᱟᱢ ᱦᱟᱯᱲᱟᱢ ᱠᱷᱚᱱ ᱱᱚᱝᱠᱟ ᱞᱮ ᱨᱚᱲ ᱟᱹᱜᱩ ᱟᱠᱟᱫᱟ ᱟᱨ ᱱᱤᱛᱚᱜ ᱞᱮ ᱵᱷᱤᱱᱟᱹᱭᱟ᱾ ᱢᱮᱱᱠᱷᱟᱱ ᱦᱮᱸ, ᱵᱩᱜᱤᱭᱟᱜ ᱫᱚᱵᱚᱱ ᱫᱚᱦᱚᱭᱟ ᱟᱨ ᱵᱟᱹᱲᱤᱡᱟᱜ ᱫᱚᱵᱚᱱ ᱰᱷᱟᱠᱟ ᱥᱟᱦᱟ ᱠᱟᱜᱼᱟ᱾ ᱡᱮᱦᱮᱛᱩ ᱟᱵᱚᱣᱟᱜ ᱥᱟᱹᱜᱟᱹᱭ ᱨᱮ ᱱᱚᱝᱠᱟᱱᱟᱜ ᱵᱮᱵᱚᱦᱟᱨ ᱢᱮᱱᱟᱜᱼᱟ, ᱱᱚᱣᱟ ᱥᱟᱹᱜᱟᱹᱭ ᱛᱚ ᱟᱨ ᱵᱟᱢ ᱯᱟᱞᱴᱟᱣ ᱫᱟᱲᱮᱭᱟᱜᱼᱟ᱾ ᱵᱟᱦᱚᱧᱦᱟᱨ, ᱦᱚᱧᱦᱟᱨ, ᱢᱟᱢᱚ ᱦᱚᱧᱦᱟᱨ, ᱠᱟᱹᱠᱤ ᱦᱟᱱᱦᱟᱨ, ᱱᱩᱠᱩ ᱛᱚ ᱟᱨ ᱰᱟᱭᱨᱮᱠᱴ ᱠᱟᱹᱠᱤ ᱫᱚ ᱵᱟᱢ ᱦᱚᱦᱚ ᱫᱟᱲᱮᱭᱟᱭᱟ, ᱵᱮᱱ ᱟᱛᱮᱢ ᱥᱚᱢᱵᱳᱫᱷᱚᱱ ᱫᱟᱲᱮᱭᱟᱭᱟ᱾ ᱢᱮᱱᱠᱷᱟᱱ ᱡᱟᱦᱟᱸᱭ ᱢᱟᱱ ᱛᱟᱦᱟᱸ ᱦᱟᱹᱱᱤ ᱱᱟᱹᱭ ᱫᱚ ᱵᱮᱱ ᱟᱛᱮᱫ ᱡᱩᱫᱤ ᱵᱟᱢ ᱦᱚᱦᱚᱣᱟᱭᱟ, ᱠᱳᱱᱳ ᱚᱥᱩᱵᱤᱫᱷᱟ ᱵᱟᱹᱱᱩᱜᱼᱟ᱾ ᱛᱟᱦᱞᱮ ᱡᱩᱫᱤᱢ ᱞᱟᱹᱭᱟ ᱡᱮ ᱪᱮᱫ ᱞᱮᱠᱟᱧ ᱦᱚᱦᱚᱣᱟᱭᱟ, ᱦᱮᱸ, ᱚᱱᱟ ᱥᱟᱛᱟᱢ ᱨᱮᱦᱚᱧ ᱦᱤᱡᱩᱜᱼᱟ᱾ ᱛᱟᱦᱞᱮ ᱡᱩᱫᱤᱢ ᱠᱷᱚᱡᱚᱜᱼᱟ ᱡᱮ ᱢᱤᱫᱴᱟᱝ ᱦᱚᱲ ᱥᱚᱱᱢᱟᱱ ᱟᱛᱮ ᱤᱧ ᱨᱚᱲᱟᱭ ᱠᱷᱟᱱ ᱚᱠᱟᱴᱟᱜ ᱠᱟᱛᱷᱟᱧ ᱞᱟᱹᱭ ᱢᱮᱥᱟᱣᱟ? ᱛᱚ ᱯᱳᱭᱞᱳ ᱨᱮᱜᱮᱧ ᱞᱟᱹᱭ ᱞᱮᱜᱮ, ᱟᱵᱚ ᱫᱚ ᱵᱟᱝᱞᱟ ᱥᱟᱞᱟᱜ ᱥᱮ ᱦᱤᱱᱫᱤ ᱥᱟᱞᱟᱜ ᱡᱩᱫᱤ ᱵᱚᱱ ᱛᱩᱞᱩᱡᱚᱜᱼᱟ, ᱛᱟᱦᱞᱮ ᱠᱷᱟᱱᱮᱢ ᱞᱟᱹᱭᱟ ᱵᱟᱝᱞᱟ ᱨᱮᱫᱚ ᱠᱚ ᱟᱯᱱᱟ ᱟᱯᱱᱤᱜᱼᱟ ᱟᱨ ᱦᱤᱱᱫᱤ ᱨᱮᱫᱚ ᱠᱚ ᱟᱯᱚᱜᱼᱟ᱾ ᱢᱮᱱᱠᱷᱟᱱ ᱤᱝᱞᱤᱥ ᱨᱮᱛᱚ ᱚᱱᱠᱟ ᱫᱚ ᱵᱟᱹᱱᱩᱜᱼᱟ᱾ ᱤᱭᱩ ᱫᱚ ᱤᱭᱩ ᱜᱮ᱾ ᱛᱚ ᱡᱟᱭᱦᱳᱠ, ᱡᱩᱫᱤ ᱡᱟᱦᱟᱸᱭ ᱥᱚᱱᱢᱟᱱ ᱮᱢᱚᱜ ᱮᱢ ᱠᱷᱚᱡᱚᱜᱼᱟ, ᱡᱮᱢᱚᱱ ᱢᱟᱥᱴᱟᱨ, ᱢᱟᱱᱮ ᱢᱟᱪᱮᱫ ᱠᱚ, ᱢᱟᱪᱮᱛᱟᱹᱱᱤ ᱠᱚ, ᱥᱮ ᱟᱱᱯᱚᱨᱤᱪᱚᱭ ᱡᱟᱦᱟᱸᱭ ᱵᱷᱚᱫᱨᱚ ᱦᱚᱲᱮᱢ ᱧᱟᱢ ᱠᱮᱫᱮᱭᱟ, ᱜᱚᱢᱠᱮ ᱢᱮᱱᱛᱮᱢ ᱥᱚᱱᱢᱟᱱ ᱫᱟᱲᱮᱭᱟᱭᱟ᱾ ᱡᱮᱢᱚᱱ ᱢᱤᱫᱴᱟᱝ ᱢᱟᱪᱮᱫ ᱱᱚᱝᱠᱟᱢ ᱞᱟᱹᱭ ᱫᱟᱲᱮᱭᱟᱭᱟ, "ᱢᱟᱪᱮᱫ ᱜᱚᱢᱠᱮ, ᱱᱟᱯᱟᱭ ᱜᱮᱭᱟᱢ ᱛᱚ?" ᱥᱮ ᱟᱱᱯᱚᱨᱤᱪᱚᱭ ᱡᱟᱦᱟᱸᱭ ᱨᱟᱥᱛᱟ ᱨᱮᱢ ᱧᱟᱢ ᱠᱮᱫᱮᱭᱟ, "ᱦᱮᱸ ᱜᱚᱢᱠᱮ, ᱟᱢ ᱫᱚ ᱚᱠᱟ ᱠᱷᱚᱱᱮᱢ ᱦᱮᱡ ᱠᱟᱱᱟ?" ᱟᱵᱮᱱ ᱫᱚ ᱠᱤᱱᱛᱩ ᱞᱟᱹᱭᱟᱜ ᱵᱟᱝ ᱜᱟᱱᱚᱜᱼᱟ, ᱤᱧᱟᱹᱜ ᱵᱩᱡᱽ ᱛᱮ᱾ ᱠᱤᱱᱛᱩ ᱵᱤᱪᱟᱹᱨᱟᱯᱮ ᱟᱯᱮ, ᱫᱤᱥ ᱦᱩᱫᱤᱥᱤᱧ ᱮᱢᱟᱯᱮ ᱠᱟᱱᱟ ᱟᱯᱮ ᱤᱧ ᱫᱚ᱾ ᱡᱟᱭᱦᱳᱠ, ᱛᱟᱦᱞᱮ ᱜᱚᱢᱠᱮ ᱠᱟᱛᱷᱟ ᱦᱚᱸ ᱦᱮᱸᱜᱼᱮ ᱱᱤᱝᱠᱟᱹ ᱨᱮᱵᱚᱱ ᱵᱮᱵᱚᱦᱟᱨᱟ᱾ ᱛᱮᱥᱟᱨ ᱡᱟᱦᱟᱸ ᱤᱫᱤ ᱠᱟᱛᱮ ᱤᱧ ᱜᱟᱞᱢᱟᱨᱟᱣᱟ, ᱚᱱᱟ ᱫᱚ ᱦᱩᱭᱩᱜ ᱠᱟᱱᱟ ᱛᱤᱨᱤᱡᱩᱨᱤ ᱥᱟᱹᱜᱟᱹᱭ᱾ ᱛᱤᱨᱤᱡᱩᱨᱤ ᱥᱟᱹᱜᱟᱹᱭ ᱫᱚ ᱪᱮᱫ ᱞᱮᱠᱟ? ᱛᱤᱨᱤᱡᱩᱨᱤ ᱫᱚ ᱪᱮᱫ ᱞᱮᱠᱟ ᱠᱚ ᱦᱚᱯᱚᱦᱚᱜᱼᱟ? ᱦᱮᱸ ᱜᱳ, ᱫᱮᱱ ᱜᱳ, ᱦᱟᱹᱱᱤ ᱜᱳ, ᱜᱚ ᱫᱚ ᱠᱤᱱᱛᱩ ᱵᱟᱝ᱾ ᱟᱭᱢᱟ ᱡᱟᱭᱜᱟ ᱨᱮᱠᱚ ᱞᱟᱹᱭᱟ ᱦᱮᱸ ᱜᱚ, ᱫᱮᱱ ᱜᱚ, ᱢᱟ ᱥᱟᱵ ᱢᱮ ᱜᱚ, ᱜᱚ ᱠᱟᱛᱷᱟ ᱠᱚ ᱞᱟᱹᱭᱟ᱾ ᱢᱮᱱᱠᱷᱟᱱ ᱜᱚᱜᱚ ᱥᱮ ᱜᱚ ᱫᱚ ᱚᱠᱚᱭ ᱠᱚ ᱢᱮᱛᱟᱭᱟ? ᱟᱭᱩᱨᱮᱱ ᱵᱚᱭᱦᱟ ᱠᱩᱲᱤ ᱠᱚ, ᱱᱩᱠᱩ ᱫᱚ ᱜᱚᱜᱚ᱾ ᱡᱮᱢᱚᱱ ᱠᱩᱠᱩ ᱜᱚ, ᱠᱟᱠᱤ ᱜᱚ, ᱦᱮᱸ ᱱᱤᱝᱠᱟᱹᱱ ᱠᱟᱛᱷᱟ᱾ ᱛᱚ ᱚᱱᱟ ᱦᱚᱸ ᱤᱧᱤᱧ ᱢᱚᱱᱮᱭᱟ ᱡᱟᱹᱱᱤᱡ ᱵᱩᱡᱽ ᱠᱟᱛᱮᱫ ᱥᱮ ᱵᱟᱝ ᱵᱩᱡᱽ ᱠᱟᱛᱮᱫ ᱜᱮ ᱦᱚᱭᱛᱳ ᱡᱟᱹᱱᱤᱡ ᱵᱷᱩᱞ ᱯᱮ ᱨᱚᱲᱮᱫ ᱛᱟᱵᱚᱱᱟ᱾ ᱛᱤᱨᱤ ᱡᱩᱨᱤ ᱫᱚ ᱱᱤᱝᱠᱟᱹ ᱦᱚᱸ ᱨᱚᱲ ᱜᱟᱱᱚᱜᱼᱟ, ᱦᱚᱭᱛᱳ ᱡᱟᱦᱟᱱᱟᱜ ᱢᱤᱫᱴᱟᱝ ᱵᱟᱦᱱᱟ ᱧᱩᱛᱩᱢᱮᱢ ᱮᱢᱟᱣᱟᱫᱮᱭᱟ, ᱡᱟᱦᱟᱱᱟᱜ ᱜᱮ᱾ ᱟᱨᱦᱚᱸ ᱡᱟᱦᱟᱸ ᱞᱮᱠᱟ ᱵᱚᱱ ᱧᱮᱞ ᱧᱟᱢᱟ, ᱭᱟ ᱠᱟᱛᱷᱟ, ᱭᱟ, ᱡᱮ ᱫᱮᱱ ᱭᱟ, ᱱᱮ ᱭᱟ, ᱦᱤᱡᱩᱜ ᱢᱮ ᱭᱟ᱾ ᱭᱟ ᱟᱨ ᱱᱟ, ᱱᱚᱣᱟ ᱫᱚ ᱚᱠᱟ ᱠᱟᱛᱷᱟ, ᱚᱠᱟ ᱨᱮᱵᱚᱱ ᱵᱮᱵᱚᱦᱟᱨᱟ? ᱛᱤᱨᱮ? ᱠᱚᱲᱟ ᱜᱤᱫᱽᱨᱟᱹ ᱠᱷᱟᱱ ᱭᱟ ᱟᱨ ᱠᱩᱲᱤ ᱜᱤᱫᱽᱨᱟᱹ ᱠᱷᱟᱱ ᱱᱟ᱾ ᱢᱮᱱᱠᱷᱟᱱ ᱡᱷᱚᱛᱚ ᱦᱚᱲ ᱫᱚ ᱵᱟᱢ ᱱᱟ ᱫᱟᱲᱮᱭᱟᱭᱟ᱾ ᱠᱩᱲᱤ ᱜᱤᱫᱽᱨᱟᱹ ᱠᱷᱮᱛᱨᱮ ᱚᱠᱚᱭ ᱠᱚᱠᱚ ᱱᱟ ᱟᱠᱚᱣᱟ? ᱞᱟᱸᱫᱟ ᱜᱟᱱᱚᱜ, ᱞᱟᱸᱫᱟ ᱥᱟᱹᱜᱟᱹᱭᱟᱱ ᱦᱚᱲ ᱠᱚ᱾ ᱠᱩᱲᱤ ᱜᱤᱫᱽᱨᱟᱹ ᱫᱚ ᱟᱠᱚ ᱠᱚ ᱱᱟ ᱫᱟᱲᱮᱭᱟᱜᱼᱟ, ᱫᱮᱱ ᱱᱟ, ᱦᱟᱱᱮ ᱱᱟ᱾ ᱠᱚᱲᱟ ᱜᱤᱫᱽᱨᱟᱹ ᱦᱚᱸᱠᱚ ᱭᱟ ᱫᱟᱲᱮᱭᱟᱜᱼᱟ, ᱫᱮᱱ ᱭᱟ, ᱦᱟᱱᱮ ᱭᱟ᱾ ᱢᱮᱱᱠᱷᱟᱱ ᱡᱟᱦᱟᱸ ᱵᱚᱱ ᱧᱮᱞ ᱧᱟᱢᱮᱫ ᱫᱚ, ᱢᱤᱫᱴᱟᱝ ᱵᱟᱵᱟ ᱦᱚᱲ ᱦᱚᱸ ᱟᱡ ᱵᱟᱹᱦᱩᱭ ᱢᱮᱛᱟᱭ ᱠᱟᱱᱟ, "ᱫᱮᱱ ᱭᱟ", ᱟᱨ ᱜᱚᱜᱚ ᱦᱚᱲ ᱦᱚᱸ ᱟᱡ ᱡᱟᱶᱟᱭᱮ ᱢᱮᱛᱟᱭ ᱠᱟᱱᱟ, ᱦᱟᱱᱮᱭᱟ᱾ ᱤᱧᱟᱹᱜ ᱫᱤᱥ ᱦᱩᱫᱤᱥ ᱛᱮ ᱱᱚᱣᱟ ᱫᱚ ᱡᱟᱹᱱᱤᱡ ᱵᱷᱩᱞ ᱵᱚᱱ ᱞᱟᱹᱭᱫᱟ᱾ ᱟᱵᱚ ᱠᱚᱨᱮᱱ ᱜᱤᱫᱟᱹᱨ ᱯᱤᱫᱟᱹᱨ ᱱᱚᱣᱟ ᱡᱩᱫᱤ ᱵᱷᱩᱞ ᱵᱚᱱ ᱞᱟᱹᱭ ᱟᱠᱚᱣᱟ ᱥᱮᱠᱚ ᱟᱸᱡᱚᱢ ᱥᱮᱬᱟ ᱤᱫᱤᱭᱟ, ᱩᱱᱠᱩ ᱠᱚ ᱞᱟᱹᱭᱟ ᱡᱮ, "ᱛᱤᱱᱟᱹᱜ ᱥᱮᱫᱟᱭ ᱠᱷᱚᱱᱟᱜ ᱤᱧ ᱫᱟᱫᱩ ᱠᱷᱚᱱᱟᱜ, ᱤᱧ ᱵᱟᱵᱟ ᱠᱷᱚᱱᱤᱧ ᱟᱸᱡᱚᱢ ᱟᱹᱜᱩ ᱠᱟᱫᱟ, ᱟᱨ ᱱᱤᱛᱚᱜ ᱟᱢᱟᱜ ᱠᱟᱛᱷᱟᱧ ᱵᱟᱛᱟᱣᱟ?" ᱛᱚ ᱡᱟᱭᱦᱳᱠ, ᱵᱩᱜᱤ ᱵᱟᱹᱲᱤᱡ ᱥᱮ ᱫᱤᱥ ᱦᱩᱫᱤᱥ ᱥᱟᱱ ᱦᱚᱲ ᱠᱚ ᱥᱮ ᱵᱚᱭᱦᱟ ᱠᱚ, ᱱᱚᱣᱟ ᱠᱟᱹᱴᱤᱡ ᱧᱮᱞ ᱛᱟᱵᱚᱱ ᱯᱮ ᱟᱨ ᱚᱱᱠᱟ ᱞᱮᱠᱟᱜᱮ ᱥᱟᱹᱜᱟᱹᱭ ᱵᱮᱵᱚᱦᱟᱨ ᱛᱟᱵᱚᱱ ᱯᱮ᱾ ᱟᱨᱦᱚᱸ ᱠᱤᱪᱷᱩ ᱜᱟᱱ ᱡᱟᱭᱜᱟ ᱨᱤᱧ ᱧᱮᱞ ᱟᱠᱟᱫᱟ ᱡᱮ ᱠᱟᱛᱷᱟ ᱠᱚ ᱞᱟᱹᱭᱟᱜ ᱜᱮᱭᱟ, "ᱞᱟᱭ ᱢᱮ, ᱞᱟᱹᱭ ᱢᱮ, ᱜᱚᱝᱠᱮ, ᱜᱚᱢᱠᱮ, ᱵᱤᱱ, ᱵᱮᱱ᱾" ᱪᱮᱫ ᱠᱚᱧ ᱞᱟᱹᱭ ᱠᱮᱫᱟ? ᱵᱤᱱ, ᱵᱮᱱ᱾ ᱟᱨ ᱜᱚᱝᱠᱮ, ᱜᱚᱢᱠᱮ᱾ ᱢᱤᱫᱴᱟᱝ ᱫᱚ ᱜᱚᱝᱠᱮ ᱟᱨ ᱜᱚᱢᱠᱮ᱾ ᱟᱨ ᱢᱤᱫᱴᱟᱝ ᱫᱚ ᱦᱩᱭᱩᱜ ᱠᱟᱱᱟ ᱞᱟᱭ ᱢᱮ ᱟᱨ ᱞᱟᱹᱭ ᱢᱮ᱾ ᱢᱤᱫᱴᱟᱝ ᱠᱟᱛᱷᱟ ᱠᱟᱱ ᱜᱮᱭᱟ ᱛᱚ᱾ ᱠᱤᱪᱷᱩ ᱠᱤᱪᱷᱩ ᱡᱟᱭᱜᱟ ᱨᱮᱢ ᱧᱮᱞᱟ, ᱠᱤᱪᱷᱩ ᱠᱤᱪᱷᱩ ᱦᱚᱲ ᱫᱚᱠᱚ ᱞᱟᱹᱭᱟ ᱜᱚᱢᱠᱮ, ᱱᱮ ᱜᱚᱢᱠᱮ ᱥᱟᱵ ᱢᱮ, ᱟᱨ ᱠᱤᱪᱷᱩ ᱠᱤᱪᱷᱩ ᱦᱚᱲ ᱫᱚᱠᱚ ᱞᱟᱹᱭᱟ ᱱᱮ ᱜᱚᱝᱠᱮ ᱥᱟᱵ ᱢᱮ᱾ ᱢᱮᱱᱠᱷᱟᱱ ᱜᱚᱢᱠᱮ ᱠᱟᱛᱷᱟ ᱫᱚ ᱪᱤᱠᱟᱹᱛᱮ ᱦᱮᱡ ᱠᱟᱱᱟ? ᱥᱮᱫᱟᱭ ᱢᱳᱵᱟᱭᱤᱞ ᱨᱮ ᱡᱚᱠᱷᱚᱱ ᱵᱚᱱ ᱵᱮᱵᱚᱦᱟᱨ ᱛᱟᱦᱮᱸᱫ, ᱠᱤᱯᱮᱰ ᱢᱳᱵᱟᱭᱤᱞ ᱦᱳᱠ, ᱮᱢᱱᱤ ᱰᱤᱥᱯᱞᱮ ᱦᱳᱠ, ᱢᱟᱱᱮ ᱠᱤᱵᱳᱨᱰ ᱦᱩᱭᱩᱜ, ᱞᱟᱦᱟᱛᱮ ᱟᱨ ᱵᱟᱝᱞᱟ, ᱥᱟᱱᱛᱟᱞᱤ ᱥᱮ ᱮᱴᱟᱜ ᱮᱴᱟᱜ ᱵᱷᱟᱥᱟ ᱫᱚ ᱵᱟᱝ ᱛᱟᱦᱮᱸ ᱠᱟᱱᱟ, ᱤᱝᱞᱤᱥ ᱜᱮ ᱡᱟᱹᱥᱛᱤ ᱛᱟᱦᱮᱸ ᱠᱟᱱᱟ᱾ ᱛᱟᱦᱞᱮ ᱩᱱ ᱥᱚᱢᱚᱭ ᱢᱮᱥᱮᱡᱽ ᱠᱚ, SMS ᱠᱚ ᱡᱟᱦᱟᱸ ᱞᱮᱠᱟ ᱵᱚᱱ ᱚᱞ ᱛᱟᱦᱮᱸᱫ, ᱩᱱ ᱫᱚ ᱠᱤᱱᱛᱩ ᱚᱱᱟ ᱵᱟᱱᱟᱱ ᱫᱚ ᱤᱝᱨᱮᱡᱤ ᱛᱮ ᱜᱚᱢᱠᱮ ᱜᱮᱵᱚᱱ ᱚᱞ ᱛᱟᱦᱮᱸᱫ᱾ ᱤᱧᱟᱹᱜ ᱫᱤᱥ ᱦᱩᱫᱤᱥ ᱡᱮ ᱜᱚᱢᱠᱮ ᱠᱟᱛᱷᱟ ᱜᱮ ᱤᱝᱨᱮᱡᱤ ᱛᱮ ᱡᱚᱠᱷᱚᱱ ᱯᱟᱲᱦᱟᱣ ᱯᱟᱲᱦᱟᱣ ᱛᱮ, ᱯᱟᱲᱦᱟᱣ ᱯᱟᱲᱦᱟᱣ ᱛᱮ ᱚᱱᱟ ᱫᱚ ᱜᱚᱢᱠᱮ ᱠᱟᱛᱷᱟ ᱨᱮᱵᱚᱱ ᱴᱨᱟᱱᱥᱯᱷᱟᱨ ᱟᱠᱟᱫᱟ, ᱠᱤᱱᱛᱩ ᱟᱥᱚᱞ ᱠᱟᱛᱷᱟ ᱫᱚ ᱜᱚᱢᱠᱮ ᱜᱮ᱾ ᱟᱨᱦᱚᱸ ᱵᱚᱱ ᱧᱮᱞ ᱧᱟᱢᱟ ᱡᱟᱦᱟᱸ ᱞᱟᱭ ᱢᱮ ᱟᱨ ᱞᱟᱹᱭ ᱢᱮ, ᱱᱚᱣᱟ ᱦᱚᱸ ᱠᱤᱱᱛᱩ ᱢᱤᱫᱴᱟᱝ ᱠᱟᱛᱷᱟ ᱠᱟᱱ ᱜᱮᱭᱟ᱾ ᱡᱮᱢᱚᱱ ᱵᱚᱱ ᱞᱟᱹᱭᱟ ᱞᱟᱭ ᱞᱟᱠᱪᱟᱨ, ᱠᱟᱛᱷᱟ ᱫᱚ ᱤᱱᱟᱹᱜᱮ, ᱞᱟᱹᱭ ᱞᱟᱠᱪᱟᱨ᱾ ᱵᱤᱱ ᱟᱨ ᱵᱮᱱ, ᱱᱚᱣᱟ ᱦᱚᱸ ᱢᱤᱫᱴᱟᱝ ᱠᱟᱛᱷᱟ ᱠᱟᱱ ᱜᱮᱭᱟ᱾ ᱛᱚ ᱡᱟᱭᱦᱳᱠ, ᱤᱧ ᱡᱟᱦᱟᱸ ᱠᱚ ᱤᱫᱤ ᱠᱟᱛᱮ ᱤᱧ ᱜᱟᱞᱢᱟᱨᱟᱣ ᱠᱮᱫ ᱫᱚ, ᱡᱟᱦᱟᱸᱭ ᱡᱟᱦᱟᱸ ᱞᱮᱠᱟ ᱯᱮ ᱦᱚᱯᱚᱦᱚᱜ ᱠᱟᱱ ᱫᱚ, ᱧᱮᱞ ᱯᱮ, ᱡᱩᱫᱤ ᱦᱚᱭᱛᱳ ᱵᱩᱡᱽ ᱠᱟᱛᱮ ᱥᱮ ᱵᱟᱝ ᱵᱩᱡᱽ ᱠᱟᱛᱮ ᱯᱮ ᱦᱚᱯᱚᱦᱚᱜ ᱠᱟᱱ ᱛᱟᱦᱮᱸᱫ, ᱱᱟᱯᱟᱭ ᱛᱮ ᱡᱟᱛᱮ ᱟᱵᱚᱣᱟᱜ ᱥᱟᱹᱜᱟᱹᱭ ᱱᱟᱯᱟᱭ ᱛᱟᱦᱮᱱ ᱢᱟ, ᱚᱱᱟ ᱥᱟᱱᱟᱢ ᱠᱚᱵᱚᱱ ᱨᱤᱠᱟᱹᱭᱟ᱾ ᱟᱨ ᱡᱩᱫᱤ ᱵᱟᱹᱲᱤᱡ ᱜᱮ ᱤᱧᱤᱧ ᱜᱟᱞᱚᱪ ᱠᱮᱫ ᱛᱟᱵᱚᱱᱟ, ᱚᱱᱟ ᱦᱚᱸ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ᱾ ᱛᱟᱭᱚᱢ ᱫᱟᱨᱟᱢ ᱮᱸᱰᱮᱠᱷᱟᱱ ᱟᱨᱦᱚᱸ ᱚᱱᱠᱟ ᱜᱮ ᱱᱟᱯᱟᱭ ᱱᱟᱯᱟᱭ ᱜᱟᱞᱚᱪ ᱵᱷᱤᱰᱤᱭᱳ ᱠᱚᱧ ᱟᱹᱜᱩᱭ ᱛᱟᱵᱚᱱᱟ᱾ ᱠᱟᱛᱷᱟ ᱨᱮᱜᱮ ᱢᱮᱱᱟᱜ ᱛᱟᱵᱚᱱᱟ ᱡᱮ ᱢᱤᱫ ᱯᱟᱹᱨᱥᱤ ᱢᱤᱫ ᱪᱤᱠᱤ᱾ ᱦᱚᱯᱚᱦᱚᱜ ᱟᱵᱚᱱ ᱥᱮ ᱥᱟᱹᱜᱟᱹᱭ ᱵᱚᱱ ᱫᱚᱦᱚᱭ ᱛᱟᱵᱚᱱᱟ ᱡᱷᱚᱛᱚ ᱮᱠᱤ, ᱢᱮᱱᱫᱚ ᱵᱟᱨᱟᱵᱟᱹᱨᱤ᱾ ᱢᱟ ᱛᱚᱵᱮ ᱛᱤᱦᱤᱧ ᱞᱮᱠᱟ ᱫᱚ ᱱᱤᱝᱠᱟᱹ ᱜᱮ, ᱟᱨᱦᱚᱸ ᱱᱟᱣᱟ ᱥᱟᱛᱟᱢ ᱟᱛᱮᱧ ᱥᱮᱴᱮᱨᱚᱜ ᱛᱟᱵᱚᱱᱟ᱾ ᱛᱟᱺᱜᱤ ᱛᱟᱲᱟᱜ ᱨᱮᱯᱮ ᱛᱟᱦᱮᱱ ᱛᱟᱵᱚᱱᱟ᱾ ᱢᱟ ᱮᱱᱠᱷᱟᱱ ᱡᱚᱦᱟᱨ᱾